ᱱᱚᱜᱼᱚᱭ ᱱᱤᱛᱚᱜ ᱫᱚ ᱜᱟᱰᱟ ᱟᱲᱮ ᱥᱮᱫ ᱞᱮ ᱪᱟᱞᱟᱜ ᱠᱟᱱᱟ᱾ ᱧᱮᱞ ᱦᱚᱪᱚ ᱯᱮᱭᱟᱹᱧ ᱦᱟᱸᱜ, ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱤᱫᱤᱭ ᱯᱮ᱾ ᱱᱚᱜᱼᱚᱭ ᱞᱮ ᱪᱟᱞᱟᱜ ᱠᱟᱱᱟ ᱟᱥᱱᱤ ᱜᱟᱰᱟ ᱟᱲᱮ᱾ ᱜᱟᱰᱟ ᱟᱲᱮ ᱞᱮ ᱪᱟᱞᱟᱜ ᱵᱚᱞᱮ ᱪᱮᱫ ᱞᱮᱠᱟᱱᱟ, ᱪᱮᱫ ᱠᱚ ᱦᱮᱱᱟᱜᱼᱟ ᱫᱟᱜ ᱨᱮ, ᱦᱟᱸ, ᱚᱠᱟ ᱠᱚᱨᱮ ᱠᱚ ᱫᱟᱬᱟ ᱵᱟᱲᱟᱭ ᱠᱟᱱᱟ᱾ ᱦᱮᱸ, ᱵᱟᱞᱮ ᱦᱮᱡ ᱵᱟᱲᱟ ᱠᱟᱱᱟ ᱵᱟᱝ, ᱟᱫᱚ ᱛᱮᱦᱮᱧ ᱞᱮ ᱦᱮᱡ ᱠᱟᱱᱟ᱾ ᱫᱟᱬᱟᱱ ᱢᱟ ᱦᱮᱡ ᱢᱟᱧ ᱦᱮᱡ ᱟᱠᱟᱱ, ᱟᱹᱰᱤ ᱯᱨᱚᱵᱞᱮᱢ ᱨᱮᱧ ᱯᱟᱲᱟᱣᱱᱟ᱾ ᱫᱟᱬᱟ ᱫᱟᱬᱟ ᱛᱮ ᱥᱮᱸᱰᱮᱞ ᱦᱚᱸ ᱞᱟᱴᱷᱟ ᱜᱮ ᱪᱷᱟᱰᱟᱣᱮᱱ ᱛᱤᱧᱟᱹ᱾ ᱟᱫᱚ ᱚᱱᱟ ᱥᱮᱸᱰᱮᱞ ᱱᱤᱛᱚᱜ ᱤᱧ ᱞᱟᱴᱷᱟ ᱦᱚᱪᱚᱭᱮᱫᱟ, ᱛᱚᱵᱮ ᱥᱮᱧ ᱫᱟᱬᱟᱭᱟ ᱟᱨᱦᱚᱸ᱾ ᱱᱚᱜᱼᱚᱭ ᱜᱟᱹᱰᱤ ᱪᱮᱫ ᱞᱮᱠᱟ ᱦᱤᱡᱩᱜ ᱥᱮᱱᱚᱜ ᱠᱟᱱᱟ, ᱧᱮᱞ ᱯᱮ ᱱᱚᱣᱟ ᱴᱟᱣᱩᱱ ᱨᱮ᱾ ᱱᱚᱜᱼᱚᱭ ᱦᱟᱱᱮ ᱜᱟᱹᱰᱤ ᱠᱚ᱾ ᱟᱨ ᱚᱱᱛᱮ ᱟᱨᱦᱚᱸ ᱠᱚ ᱛᱤᱸᱜᱩ ᱵᱟᱲᱟᱣ ᱠᱟᱱᱟ᱾ ᱟᱨ ᱱᱚᱰᱮ ᱫᱚ ᱥᱮᱸᱰᱮᱞᱤᱧ ᱞᱟᱴᱷᱟ ᱦᱚᱪᱚᱭᱮᱫ ᱛᱤᱧᱟᱹ᱾ ᱱᱚᱜᱼᱚᱭ ᱫᱟᱜ ᱧᱮᱞ ᱯᱮ, ᱦᱟᱭ ᱨᱮ, ᱥᱟᱜᱚᱨ ᱥᱚᱸᱜᱷᱟ ᱠᱟᱱᱟ ᱱᱚᱣᱟ ᱫᱚ᱾ ᱦᱟᱱᱮ ᱟᱹᱰᱤ ᱥᱟᱺᱜᱤᱧ ᱥᱟᱺᱜᱤᱧ ᱨᱮ ᱧᱮᱞᱚᱜ ᱠᱟᱱᱟ ᱫᱟᱜ, ᱡᱟᱦᱟᱡᱽ ᱠᱚ, ᱵᱳᱴ ᱠᱚ᱾ ᱦᱮᱸ, ᱦᱟᱯᱮ ᱦᱟᱸᱜ ᱧᱮᱞ ᱦᱚᱪᱚᱭᱮᱫ ᱯᱮᱭᱟ᱾ ᱦᱟᱯᱮ ᱦᱟᱸᱜ᱾ ᱦᱟᱱᱮ ᱪᱮᱫ ᱠᱟᱱᱟ ᱚᱱᱟ ᱫᱚ? ᱛᱟᱞᱟ ᱨᱮ ᱦᱮᱱᱟᱜᱼᱟ᱾ ᱪᱮᱫ ᱠᱟᱱᱟ? ᱦᱟᱱᱮ, ᱦᱟᱱᱮ᱾ ᱮ ᱠᱚ ᱵᱟᱝ, ᱦᱟᱱᱟ ᱫᱚ ᱪᱮᱫ ᱠᱟᱱᱟ? ᱦᱟᱱᱮ, ᱦᱟᱱᱮ, ᱦᱟᱱᱮ᱾ ᱦᱮᱸ? ᱚᱸᱰᱮ ᱠᱷᱚᱡ ᱫᱚ ᱵᱤᱫᱮᱥ ᱠᱚ ᱤᱫᱤᱭᱟ ᱡᱤᱱᱤᱥ᱾ ᱦᱮᱸ᱾ ᱠᱚᱱᱴᱮᱱᱟᱨ ᱨᱮᱭᱟᱜ, ᱮᱠᱮᱱ ᱠᱚᱱᱴᱮᱱᱟᱨ ᱨᱮᱭᱟᱜ ᱤᱭᱟᱹ ᱠᱟᱱᱟ᱾ ᱚᱱᱟ ᱫᱚ ᱮᱠᱮᱱ ᱠᱚᱱᱴᱮᱱᱟᱨ ᱠᱟᱱᱟ ᱚᱱᱟ ᱠᱚᱫᱚ᱾ ᱠᱚᱱᱴᱮᱱᱟᱨ ᱵᱚᱠᱥ ᱠᱟᱱᱟ ᱞᱟᱹᱴᱩ ᱞᱟᱹᱴᱩ᱾ ᱢᱤᱫᱴᱮᱡ ᱵᱚᱠᱥ ᱨᱮᱜᱮ ᱢᱚᱴᱟᱢᱩᱴᱤ ᱢᱟᱱᱮ 1 ᱠᱳᱴᱤ, 2 ᱠᱳᱴᱤ ᱴᱟᱠᱟ ᱨᱮᱭᱟᱜ ᱥᱟᱢᱟᱱ ᱛᱟᱦᱮᱱᱟ᱾ ᱱᱚᱣᱟ ᱵᱤᱫᱮᱥ ᱠᱚ ᱥᱟᱯᱞᱟᱭᱟ, ᱚᱸᱰᱮ ᱠᱷᱚᱱ ᱮᱠᱥᱯᱳᱨᱴ ᱟᱠᱚ ᱟᱨ ᱠᱚ ᱤᱢᱯᱳᱨᱴ᱾ ᱵᱤᱫᱮᱥ ᱠᱚ ᱦᱤᱡᱩᱜᱼᱟ, ᱵᱤᱫᱮᱥ ᱠᱚ ᱥᱟᱯᱞᱟᱭᱟ᱾ ᱦᱮᱸ᱾ ᱚᱱᱟ ᱴᱳᱞ ᱜᱮᱴ ᱢᱮᱱᱟᱜᱼᱟ, ᱴᱳᱞ ᱜᱮᱴ᱾ ᱦᱮᱸ᱾ ᱚᱱᱟ ᱴᱳᱞ ᱜᱮᱴ ᱛᱮ ᱚᱱᱟ ᱯᱟᱨᱚᱢᱚᱜᱼᱟ, ᱜᱟᱹᱰᱤ ᱯᱟᱨᱚᱢᱚᱜᱼᱟ, ᱟᱨᱦᱚᱸ ᱚᱸᱰᱮ ᱡᱚᱛᱚ ᱠᱟᱜᱚᱡᱽ ᱯᱚᱛᱨᱚ ᱠᱚ ᱤᱭᱟᱹᱭᱟ᱾ ᱛᱤᱱᱟᱹᱜ ᱫᱚ ᱦᱮᱡ ᱟᱠᱟᱱᱟ, ᱚᱱᱟ ᱫᱚ ᱦᱟᱱᱛᱮ ᱟᱨᱠᱚ ᱥᱟᱯᱞᱟᱭᱟ᱾ ᱴᱟᱣᱩᱱ ᱥᱮᱫ ᱚᱠᱟ ᱠᱚᱨᱮ ᱜᱩᱫᱟᱢ ᱢᱮᱱᱟᱜᱼᱟ, ᱚᱱᱟ ᱠᱚᱨᱮ ᱠᱚ ᱤᱫᱤᱭᱟ᱾ ᱟᱨ ᱵᱟᱨᱦᱮ ᱛᱮ ᱤᱫᱤ ᱞᱟᱹᱜᱤᱫ ᱚᱸᱰᱮ ᱟᱨᱦᱚᱸ ᱠᱚ ᱤᱫᱤᱭᱟ᱾ ᱢᱟ ᱨᱟᱠᱟᱵ ᱞᱮᱢ᱾ ᱟᱸᱡᱚᱢ ᱠᱮᱫᱟ ᱯᱮ, ᱞᱟᱹᱭᱟᱫ ᱵᱚᱱᱟ ᱚᱱᱟ ᱴᱟᱯ ᱴᱟᱹᱯᱤ ᱨᱮᱭᱟᱜ ᱢᱟᱱᱮ ᱫᱚ᱾ ᱩᱱᱠᱩ ᱦᱚᱲ ᱠᱚ ᱫᱟᱬᱟ ᱞᱟᱸᱜᱟᱜ ᱠᱟᱱᱟ ᱠᱚ, ᱫᱩᱲᱩᱵ ᱡᱤᱨᱟᱹᱜ ᱡᱟᱭᱜᱟ ᱦᱚᱸ ᱦᱮᱱᱟᱜᱼᱟ, ᱫᱟᱨᱮ ᱩᱢᱩᱞ ᱠᱚ ᱦᱮᱱᱟᱜᱼᱟ᱾ ᱤᱱᱟᱹᱜ ᱵᱮᱥ ᱵᱩᱡᱷᱟᱹᱜ ᱠᱟᱱᱟ, ᱱᱩᱠᱩ ᱚᱱᱠᱟ ᱛᱮᱠᱚ ᱫᱩᱲᱩᱵ ᱵᱟᱲᱟᱣ ᱠᱟᱱᱟ᱾ ᱱᱩᱠᱩ ᱯᱮ ᱧᱮᱞ ᱫᱟᱲᱮᱭᱟᱠᱚ ᱠᱟᱱᱟ ᱠᱚ, ᱫᱩᱲᱩᱵ ᱵᱟᱲᱟᱣ ᱠᱟᱱᱟ ᱩᱱᱠᱩ ᱚᱱᱠᱟᱛᱮ᱾ ᱫᱟᱬᱟ ᱞᱟᱸᱜᱟ ᱠᱟᱛᱮ ᱠᱚ ᱫᱩᱲᱩᱵ ᱡᱤᱨᱟᱹᱣ ᱠᱟᱱᱟ᱾ ᱱᱚᱜᱼᱚᱭ ᱱᱚᱰᱮ ᱱᱩᱭ ᱦᱟᱲᱟᱢ ᱥᱟᱶ ᱞᱤᱧ ᱯᱷᱳᱴᱳ ᱞᱮᱱ ᱜᱮ ᱟᱨᱦᱚᱸ᱾ ᱯᱮᱲᱮᱫ ᱠᱚ ᱚᱨᱚᱜ ᱦᱚᱪᱚᱭᱮᱫᱮ ᱠᱟᱱᱟ᱾ ᱯᱷᱩᱞᱢᱩᱱᱤ ᱢᱩᱨᱢᱩ ᱯᱨᱚᱰᱟᱠᱥᱚᱱ ᱤᱭᱩᱴᱩᱵᱽ ᱪᱮᱱᱮᱞ ᱨᱮ ᱚᱠᱚᱭ ᱠᱚ ᱵᱟᱯᱮ ᱥᱟᱵᱥᱠᱨᱟᱭᱤᱵ ᱠᱟᱜ ᱛᱟᱵᱚᱱᱟ, ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾ ᱠᱚᱢᱮᱱᱴ ᱠᱟᱛᱮ ᱤᱧ ᱵᱟᱰᱟᱭ ᱦᱚᱪᱚᱭᱤᱧ ᱯᱮ᱾ ᱜᱟᱛᱮ ᱠᱚ, ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱫᱟ᱾